ᱛᱮᱦᱮᱧ ᱢᱟᱱᱮ ᱯᱷᱟᱥᱴ ᱵᱟᱨ ᱜᱤᱧ ᱦᱚᱠᱫᱟᱨ ᱠᱟᱱᱟ᱾ ᱱᱚᱣᱟ ᱠᱷᱚᱱᱟᱜ ᱟᱨᱠᱤ ᱟᱹᱰᱤ ᱪᱮᱛᱟᱱ ᱞᱤᱧ ᱤᱫᱤ ᱫᱟᱲᱮᱭᱟᱠᱚᱣᱟ᱾ ᱛᱮ ᱯᱩᱭᱞᱩ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱡᱚᱛᱚᱣᱟᱜ ᱠᱚᱜᱮ ᱥᱟᱹᱜᱩᱱ ᱫᱟᱨᱟᱢ ᱦᱟᱸᱜ ᱛᱟᱵᱚᱱ᱾ ᱟᱨ ᱛᱮᱦᱮᱧ ᱫᱚ ᱢᱤᱱᱟᱹᱧᱟ ᱛᱟᱵᱚᱱ ᱦᱟᱸᱜ ᱩᱲᱤᱥᱥᱟ, ᱪᱮᱫ ᱩᱲᱤᱥᱥᱟ ᱨᱟᱡᱽᱡᱚ ᱠᱮᱣᱚᱱᱡᱷᱚᱨ ᱡᱮᱞᱟ ᱨᱮᱱᱟᱜ ᱡᱟᱦᱟᱸ ᱠᱚ ᱯᱟᱲᱟᱜ ᱠᱟᱱᱟ ᱦᱟᱸᱜ, ᱪᱮᱫ ᱵᱞᱚᱠ ᱱᱚᱣᱟ ᱫᱚ ᱯᱟᱲᱟᱜ ᱠᱟᱱᱟ ᱵᱟᱹᱧ ᱵᱟᱲᱟᱭᱟ, ᱥᱟᱭᱮᱫ ᱯᱟᱪᱮ ᱜᱷᱩᱥᱤᱯᱟᱲᱟ ᱜᱮ ᱯᱟᱲᱟᱜ ᱠᱟᱱᱟ ᱱᱚᱣᱟ ᱫᱚ ᱦᱟᱸᱜ, ᱦᱮᱸ᱾ ᱟᱨ ᱱᱚᱣᱟ ᱫᱚ ᱱᱤᱛᱚᱜ ᱢᱤᱱᱟᱹᱧᱟ ᱦᱟᱸᱜ ᱛᱟᱵᱚᱱ, ᱪᱮᱫ ᱠᱚ ᱞᱟᱹᱭᱟ ᱱᱚᱣᱟ ᱟᱹᱛᱩ ᱫᱚ ᱦᱟᱸᱜ, ᱥᱟᱯᱚᱲ ᱠᱟᱱᱟ, ᱱᱚᱣᱟ ᱫᱚ ᱦᱟᱸᱜ ᱥᱟᱯᱚᱲᱜᱚᱲ ᱠᱟᱱᱟ᱾ ᱟᱨ ᱛᱮᱦᱮᱧ ᱫᱚ ᱱᱚᱣᱟ ᱪᱮᱠᱟ ᱞᱮ ᱦᱮᱡ ᱟᱠᱟᱱᱟ ᱛᱟᱵᱚᱱ ᱦᱟᱸᱜ, ᱛᱮᱦᱮᱧ ᱫᱚ ᱱᱚᱰᱮ ᱛᱟᱵᱚᱱ ᱦᱟᱸᱜ ᱯᱷᱩᱴᱵᱚᱞ ᱠᱷᱮᱞ ᱦᱩᱭᱩᱜ ᱠᱟᱱᱟ ᱦᱟᱸᱜ, ᱯᱷᱩᱴᱵᱚᱞ ᱠᱷᱮᱞ ᱦᱩᱭᱩᱜ ᱠᱟᱱᱟ᱾ ᱟᱫᱚ ᱚᱸᱰᱮ ᱜᱮᱞᱮ ᱦᱮᱡ ᱧᱟᱯᱟᱢ ᱟᱠᱟᱱᱟ ᱛᱮᱦᱮᱧ ᱦᱟᱸᱜ ᱡᱚᱛᱚ ᱜᱮ᱾ ᱡᱮ ᱟᱹᱰᱤ ᱠᱩᱥᱤ ᱵᱩᱡᱷᱟᱹᱜ ᱠᱟᱱᱟ ᱡᱮ ᱵᱟᱝ ᱠᱮᱣᱚᱱᱡᱷᱚᱨ ᱫᱤᱥᱚᱢ ᱦᱮᱡ ᱠᱟᱛᱮ ᱦᱟᱸᱜ ᱱᱚᱰᱮ ᱦᱮᱞᱟ᱾ ᱟᱨ ᱡᱟᱹᱥᱛᱤ ᱰᱮᱨᱤ ᱵᱟᱝ ᱠᱟᱛᱮ ᱛᱟᱵᱚᱱ ᱦᱟᱸᱜ ᱛᱮᱦᱮᱧᱟᱜ ᱵᱷᱤᱰᱤᱭᱳ ᱫᱚ ᱯᱩᱨᱟᱹ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ ᱦᱮᱞᱟ᱾ ᱛᱮᱦᱮᱧ ᱫᱚ ᱛᱟᱵᱚᱱ ᱱᱤᱦᱟᱹᱛ ᱜᱮ ᱚᱠᱚᱭ ᱦᱚᱸ ᱟᱞᱚᱯᱮ ᱥᱠᱤᱯᱟ, ᱱᱤᱦᱟᱹᱛ ᱜᱮ ᱵᱷᱤᱰᱤᱭᱳ ᱛᱟᱵᱚᱱ ᱧᱮᱞ ᱢᱟ᱾ ᱟᱨ ᱫᱮᱞᱟ ᱛᱚᱧ ᱫᱮᱠᱷᱟᱣ ᱟᱯᱮᱭᱟ ᱛᱟᱵᱚᱱ ᱦᱟᱸᱜ ᱪᱮᱫ ᱞᱮᱠᱟ ᱵᱷᱤᱲ ᱠᱟᱱᱟ, ᱪᱮᱫ ᱞᱮᱠᱟ ᱵᱟᱝᱟ ᱛᱟᱵᱚᱱ᱾ ᱟᱹᱰᱤ ᱵᱷᱤᱲ ᱦᱟᱸᱜ, ᱢᱟᱱᱮ ᱡᱟᱦᱟᱸ ᱞᱮᱠᱟ ᱢᱟᱱᱮ ᱞᱚᱠᱷᱮ ᱴᱟᱠᱟ ᱞᱮᱠᱟ ᱦᱟᱸᱜ, ᱢᱟᱱᱮ ᱞᱚᱠᱷᱮ ᱴᱟᱠᱟ ᱯᱨᱟᱭᱤᱡᱽ ᱞᱮᱠᱟ ᱩᱱᱟᱹᱜ ᱵᱷᱤᱲ ᱠᱟᱱᱟ ᱛᱟᱵᱚᱱ ᱦᱮᱞᱟ᱾ ᱡᱟᱹᱥᱛᱤ ᱰᱮᱨᱤ ᱵᱟᱝ ᱠᱟᱛᱮ ᱫᱮᱞᱟ ᱵᱚᱱ ᱱᱤᱛᱚᱜ ᱫᱚ ᱢᱟᱲᱟᱝ ᱥᱮᱫ ᱪᱟᱞᱟᱜ ᱟᱵᱚ᱾ ᱟᱨ ᱛᱤᱱᱟᱹᱜ ᱚᱠᱚᱭ ᱠᱚ ᱦᱮᱡ ᱟᱠᱟᱱᱟ ᱩᱱᱠᱩ ᱜᱮᱧ ᱫᱮᱠᱷᱟᱣ ᱵᱚᱱᱟ ᱛᱟᱵᱚᱱ ᱦᱮᱞᱟ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱢᱟᱲᱟᱝ ᱥᱮᱫ ᱵᱚᱱ ᱞᱟᱦᱟ ᱞᱮᱱ ᱜᱮ ᱫᱮᱞᱟ᱾ ᱡᱟᱦᱟᱸᱭ ᱱᱤᱛᱚᱜ ᱯᱮ ᱫᱟᱹᱲ ᱠᱮᱜᱼᱟ, ᱡᱟᱦᱟᱸᱭ ᱯᱮ ᱫᱟᱹᱲ ᱠᱮᱜᱼᱟ, ᱛᱟᱵᱚ ᱥᱟᱦᱟᱜ ᱯᱮ᱾ ମା ମାଉସୀ ଭଉଣୀମାନଙ୍କ ସ୍ଥାନ ଟିକେ ଅଭାବ ରହିଛି ନୁହେଁ। ଆମେ ସୂଚନା ଦେବାକୁ ଚାହିଁବୁ, ମୁଖ୍ୟ ମଞ୍ଚ ଡାହାଣ ପାର୍ଶ୍ୱରେ ଦର୍ଶକବନ୍ଧୁ ଟିକେ, ମୁଖ୍ୟ ମଞ୍ଚ ଡାହାଣ ପାର୍ଶ୍ୱରେ ଯେଉଁ ଦର୍ଶକ ବନ୍ଧୁ ରହିଛନ୍ତି, ସେ ସ୍ଥାନକୁ ଫାଙ୍କା କରିବା ହେବେ। ᱜᱩᱨᱩ ᱵᱚᱭᱦᱟ ᱠᱚ, ᱜᱩᱨᱩ ᱵᱚᱭᱦᱟ ᱠᱚ ᱫᱤᱥᱚᱢ ᱯᱟᱥᱴᱟ ᱠᱚ ᱦᱤᱡᱩᱜ ᱢᱟ᱾ ᱯᱚᱡᱤᱥᱚᱱ, ᱯᱚᱡᱤᱥᱚᱱ 2, 3 ᱨᱮ ᱫᱮᱣ ᱛᱟᱠᱚ ᱨᱮ ᱪᱮᱥᱴᱟ ᱠᱚᱨᱮ ᱠᱟᱱᱟ᱾ ᱥᱟᱱᱟᱢ ᱦᱚᱲ ᱠᱚ ᱟᱛᱮ ᱟᱹᱰᱤ ᱧᱩ ᱦᱮᱯᱨᱟᱣ᱾ ᱯᱮ, ᱯᱚᱲᱤᱭᱟ ᱵᱟᱦᱟᱨ ᱛᱮ ᱚᱰᱚᱠᱚᱜ ᱯᱮ᱾ ᱛᱟᱦᱮᱱᱟ ᱵᱟᱱᱟ ᱦᱚᱲ ᱠᱩᱠᱲᱤ ᱵᱟᱞᱟ᱾ ᱟᱹᱰᱤ ᱦᱟᱲᱟᱢ᱾ ᱮ ᱵᱟᱯ ᱨᱮ᱾ बरांग एफसी और बमशीकांडा क्लब बहुत ही अच्छा चल रहा है। देखिए, अभी तो सात खिलाड़ियों के लिए गेंद को निकाला दिया है और अपना टीम खिलाड़ी अभी गेंद को हरा दिया। बिल्कुल सही समय पर अच्छा साइड करके वापस लाने के लिए प्रयास कर रहे थे। देखिए, यहाँ पे देखिए, सेंटर या मध्य का करीब से ଅଛନ୍ତି ୱାନ୍ ଖେଳାଳି କିମ୍ବା କରେ ବିଲକୁଲ 0-104 होते अंतिम समय। भी हो सकता था टीम शाहबाद एफसी के लिए। यहाँ पर गेंद को सरका दिया जर्सी नंबर 7 के लिए और अच्छी तरीके से अपना पैर के नीचे गेंद रखते हुए और कदम कदम मिलाकर आगे की तरफ गेंद को लेने के लिए आगे की तरफ गेंद लेके प्रयास। दाहिने खिलाड़ी बिल्कुल बिल्कुल खिलाड़ी मौका बनाने के लिए मौका यहाँ पर मिल सकता है। यहाँ पर खिलाड़ी को चकमा देकर बिल्कुल ବର୍ତ୍ତମାନ ଶାମଗଡ଼ ଏଫ୍ସି ସେଠି ସେଠି ଭାବରେ ପୋଷ୍ଟ କରାଯାଇଥିଲା ପୁଣି ଥରେ ସାଥୀ ଖେଳାଳିଙ୍କ ପାଇଁ। ଅନ୍ତିମ ମୁହୂର୍ତ୍ତରେ ବଡ଼ ସୁଯୋଗ ମିଳିଛି ସୁଯୋଗକୁ ସଫଳ କରିବା ପାଇଁ। ᱥᱤᱧ ᱪᱟᱸᱫᱚ ᱧᱩᱛᱟᱹᱛ ᱫᱟᱨᱟᱭ ᱠᱟᱱᱟ᱾ ᱯᱷᱩᱴᱵᱚᱞ ᱠᱷᱮᱞᱳᱰ ᱨᱮᱭᱟᱜ ᱱᱤᱭᱚᱢ ᱧᱩᱛᱟᱹᱛ ᱨᱮ, ᱰᱮᱰ ᱞᱟᱭᱤᱴ ᱨᱮ ᱱᱤᱭᱚᱢ ᱜᱮ ᱵᱟᱹᱱᱩᱜᱼᱟ᱾ ᱛᱚᱵᱮ ᱫᱚᱨᱟᱝ ᱮᱯᱷᱥᱤ ᱠᱮᱯᱴᱮᱱ ᱜᱚᱢᱠᱮ ᱟᱵᱤᱱ ᱠᱷᱮᱞᱳᱰᱤᱭᱟᱹ ᱥᱟᱡᱟᱣ ᱥᱟᱯᱲᱟᱣ ᱠᱟᱛᱮ ᱯᱨᱚᱛᱷᱚᱢ ᱥᱟᱵ ᱴᱮᱠᱱᱤᱠᱟᱞ ᱤᱭᱩᱱᱤᱴ ᱛᱮᱵᱤᱱ ᱥᱚᱫᱚᱨ ᱥᱚᱫᱚᱨ ᱠᱚᱣᱟ᱾ ଶେଷ ବଲ୍ 5 ସିରିୟଲ ସହିତ ବର୍ତ୍ତମାନ ସେଠି ᱟᱭᱢᱟ ᱟᱰᱮᱯᱟᱥᱮ ᱟᱹᱛᱩ ᱴᱚᱞᱟ ᱠᱷᱚᱱ ᱱᱚᱜᱼᱚᱭ ᱥᱩᱨ ᱥᱟᱺᱜᱤᱧ ᱠᱷᱚᱱ ᱥᱮᱴᱮᱨ ᱟᱠᱟᱱᱟ ᱥᱟᱱᱟᱢ ᱴᱤᱢ ᱠᱷᱮᱞᱳᱰᱤᱭᱟᱹ, ᱥᱟᱱᱟᱢ ᱯᱷᱩᱴᱵᱚᱞ ᱠᱷᱮᱞᱳᱰᱤᱭᱟᱹ, ᱧᱮᱧᱮᱞᱤᱭᱟᱹ ᱵᱚᱭᱦᱟ ᱢᱤᱥᱨᱟ, ᱡᱟᱦᱟᱸ ᱛᱤᱱᱟᱹᱜ ᱞᱮ ᱱᱮᱣᱛᱟ ᱟᱠᱟᱫ ᱯᱮ, ᱢᱤᱢᱤᱫ ᱦᱚᱲ ᱛᱮ ᱮᱦᱚᱵ ᱠᱷᱚᱱ ᱜᱮ ᱧᱩᱛᱩᱢ ᱞᱮ ᱞᱟᱹᱭ ᱫᱟᱲᱮᱭᱟᱜᱼᱟ ᱡᱮ ᱟᱯᱮ ᱠᱚᱜᱮ ᱵᱟᱹᱭ ᱵᱟᱹᱭ ᱛᱮ ᱱᱚᱣᱟ ᱮ ᱵᱟᱹᱵᱩ, ᱟᱞᱚ ᱯᱮ ᱥᱟᱵ ᱦᱚᱪᱚ ᱞᱮᱭᱟ ᱟᱞᱮ ᱠᱚᱫᱚ᱾ ᱟᱞᱮ ᱮᱱᱟᱱ ᱞᱮ ᱢᱮᱛᱟᱢ ᱠᱟᱱᱟ, ᱟᱢ ᱥᱟᱨᱮᱡ ᱠᱟᱜ ᱢᱮ ᱯᱮᱭᱟ᱾ ᱡᱚᱦᱟᱨ, ᱡᱚᱦᱟᱨ, ᱡᱚᱦᱟᱨ᱾ ᱟᱨ ᱛᱮᱦᱮᱧ ᱡᱮ ᱱᱚᱣᱟ ᱵᱚᱞ ᱮᱱᱮᱡ ᱦᱩᱭᱩᱜ ᱠᱟᱱᱟ, ᱛᱮᱦᱮᱧ ᱯᱮ ᱡᱤᱛᱠᱟᱹᱨ ᱠᱟᱱᱟ ᱥᱮ ᱪᱮᱫ ᱞᱮᱠᱟ? ᱦᱳᱭ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱪᱪᱷᱟ, ᱟᱹᱵᱤᱱᱟᱜ ᱧᱩᱛᱩᱢ ᱟᱨ ᱟᱹᱛᱩ ᱫᱤᱥᱚᱢ ᱫᱚ ᱚᱠᱟᱨᱮ? ᱤᱧᱟᱹᱜ ᱧᱩᱛᱩᱢ ᱦᱩᱭᱩᱜ ᱠᱟᱱᱟ ᱱᱟᱨᱟᱭᱚᱬ ᱴᱩᱰᱩ ᱟᱨ ᱟᱹᱛᱩ ᱛᱟᱞᱮ ᱦᱩᱭᱩᱜ ᱠᱟᱱᱟ ᱡᱷᱟᱲᱠᱷᱚᱸᱰ᱾ ᱡᱷᱟᱲᱠᱷᱚᱸᱰ ᱫᱚ ᱵᱚᱭᱦᱟ ᱛᱟᱹᱠᱤᱱ ᱠᱤᱱ ᱦᱮᱡ ᱠᱟᱱᱟ ᱡᱷᱟᱲᱠᱷᱚᱸᱰ ᱠᱷᱚᱱ ᱦᱟᱸᱜ, ᱟᱨ ᱱᱩᱠᱤᱱᱟᱜ ᱛᱮᱦᱮᱧ ᱯᱷᱟᱥᱴ, ᱢᱟᱱᱮ ᱯᱷᱟᱥᱴ ᱵᱟᱨ ᱠᱤᱱ ᱦᱚᱠᱫᱟᱨ ᱠᱟᱱᱟ᱾ ᱟᱨ ᱟᱠᱚ ᱴᱤᱢ ᱢᱮᱢᱵᱟᱨ ᱟᱹᱰᱤ ᱠᱩᱥᱤ ᱠᱚ ᱵᱩᱡᱷᱟᱹᱣᱮᱫᱼᱟ, ᱟᱞᱮ ᱠᱚ ᱧᱮᱞ ᱠᱟᱛᱮ ᱟᱹᱰᱤ ᱠᱩᱥᱤ ᱞᱤᱧ ᱵᱩᱡᱷᱟᱹᱣ ᱠᱮᱫᱼᱟ ᱟᱹᱞᱤᱧ ᱦᱚᱸ᱾ ᱟᱨ ᱛᱮᱦᱮᱧᱟᱜ ᱢᱮᱪ ᱨᱮ ᱡᱟᱦᱟᱸ ᱥᱮᱨᱢᱟ ᱠᱷᱚᱱᱟᱜ ᱛᱮᱦᱮᱧ ᱟᱹᱵᱤᱱ ᱯᱷᱟᱥᱴ ᱵᱟᱨ ᱵᱤᱱ ᱦᱚᱠᱫᱟᱨ ᱠᱟᱱᱟ, ᱚᱠᱟ ᱞᱮᱠᱟ ᱵᱤᱱ ᱵᱩᱡᱷᱟᱹᱣᱮᱫᱼᱟ ᱞᱟᱹᱭ ᱵᱤᱱ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱦᱮᱸ᱾ ᱦᱳᱭ᱾ ᱛᱚᱵᱮ ᱠᱷᱟᱱ ᱫᱚ ᱱᱚᱣᱟ ᱯᱨᱟᱭᱤᱡᱽ ᱫᱚ ᱰᱚᱵᱚᱞ ᱠᱷᱟᱹᱥᱤ ᱥᱮ ᱥᱤᱝᱜᱮᱞ ᱠᱷᱟᱹᱥᱤ ᱠᱟᱱᱟ ᱦᱟᱸᱜ? ᱱᱚᱣᱟ ᱯᱨᱟᱭᱤᱡᱽ ᱫᱚ ᱛᱤᱱᱟᱹᱜ? ᱛᱮ ᱵᱤᱱ ᱤᱫᱤᱭᱮᱜᱼᱟ? ᱯᱨᱟᱭᱤᱡᱽ ᱦᱟᱸᱜ ᱯᱷᱟᱥᱴ ᱨᱮ ᱪᱟᱢᱯᱤᱭᱟᱱ᱾ ᱯᱷᱟᱥᱴ ᱯᱨᱟᱭᱤᱡᱽ, ᱡᱟᱦᱳ, ᱫᱟᱫᱟ ᱛᱟᱹᱠᱤᱱ ᱟᱹᱰᱤ ᱥᱟᱨᱦᱟᱣ ᱪᱟᱞᱟᱜ ᱠᱟᱱᱟ, ᱡᱮ ᱵᱟᱝ ᱛᱮᱦᱮᱧᱟᱜ ᱱᱚᱣᱟ ᱜᱨᱟᱣᱩᱱᱰ ᱨᱮ ᱫᱟᱫᱟ ᱛᱟᱹᱠᱤᱱ ᱯᱷᱟᱥᱴ ᱯᱨᱟᱭᱤᱡᱽ ᱠᱤᱱ ᱦᱚᱠᱫᱟᱨ ᱠᱟᱱᱟ, ᱟᱹᱰᱤ ᱟᱹᱰᱤ ᱥᱟᱨᱦᱟᱣ ᱪᱟᱞᱟᱜ ᱠᱟᱱᱟ, ᱦᱮᱸ ᱞᱟ᱾ ᱛᱚ ᱱᱤᱛᱚᱜ ᱵᱚᱱ ᱠᱟᱛᱷᱟᱜ ᱠᱟᱱᱟ, ᱠᱮᱯᱴᱮᱱ ᱛᱟᱹᱠᱤᱱ ᱱᱚᱰᱮ ᱢᱮᱱᱟᱜ ᱛᱟᱹᱠᱤᱱᱟ, ᱩᱱᱠᱤᱱ ᱥᱟᱞᱟᱜ ᱵᱚᱱ ᱠᱟᱛᱷᱟᱜᱼᱟ, ᱟᱨ ᱪᱮᱫ ᱠᱤᱱ ᱢᱮᱱᱟ ᱩᱱᱠᱤᱱ ᱦᱟᱸᱜ, ᱩᱱᱠᱤᱱ ᱵᱚᱱ ᱵᱟᱲᱟᱭ ᱧᱚᱜᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ᱾ ᱵᱚᱭᱦᱟ, ᱡᱚᱦᱟᱨ ᱜᱮ, ᱡᱚᱦᱟᱨ ᱜᱮ᱾ ᱟᱹᱵᱤᱱᱟᱜ ᱩᱯᱨᱩᱢ ᱮᱢ ᱢᱟᱲᱟᱝ ᱨᱮ ᱠᱟᱹᱡ ᱟᱹᱵᱤᱱᱟᱜ ᱟᱹᱛᱩ ᱧᱩᱛᱩᱢ ᱟᱨ ᱟᱹᱵᱤᱱ ᱧᱩᱛᱩᱢ ᱞᱟᱹᱭ ᱧᱚᱜ ᱵᱤᱱ ᱥᱮ᱾ ᱟᱹᱞᱤᱧ ᱫᱚ ᱵᱟᱵᱩᱞᱟ ᱦᱟᱸᱥᱫᱟ ᱧᱩᱛᱩᱢ ᱟᱹᱞᱤᱧ, ᱟᱹᱞᱤᱧ ᱫᱚ ᱡᱷᱟᱲᱠᱷᱚᱸᱰ ᱫᱤᱥᱚᱢ᱾ ᱟᱨ ᱱᱚᱣᱟ ᱡᱟᱦᱟᱸ ᱠᱚ ᱦᱮᱡ ᱟᱠᱟᱱᱟ ᱛᱮᱦᱮᱧᱟᱜ ᱴᱤᱢ, ᱡᱟᱦᱟᱸ ᱵᱤᱱ ᱦᱚᱠᱫᱟᱨ ᱟᱠᱟᱱᱟ ᱟᱹᱵᱤᱱ ᱦᱟᱸᱜ, ᱱᱚᱣᱟ ᱴᱤᱢ ᱨᱮᱭᱟᱜ ᱧᱩᱛᱩᱢ ᱫᱚ ᱪᱮᱫ ᱠᱟᱱᱟ? ᱱᱚᱣᱟ ᱨᱮᱱᱟᱜ ᱴᱤᱢ ᱫᱚ ᱵᱚᱨᱦᱟ ᱧᱩᱛᱩᱢ ᱠᱟᱱᱟ᱾ ᱟᱫᱚ ᱫᱟᱲᱮᱭᱟᱛᱮ ᱟᱹᱰᱤ ᱠᱩᱥᱤ ᱞᱮ ᱵᱩᱡᱷᱟᱹᱣᱮᱫᱼᱟ᱾ ᱟᱹᱰᱤ ᱠᱩᱥᱤ᱾ ᱟᱨ ᱱᱚᱝᱠᱟ ᱜᱮ ᱡᱟᱦᱟᱸ ᱞᱮ ᱟᱬᱜᱚᱱ ᱠᱟᱱᱟ, ᱟᱨ ᱠᱟᱹᱴᱤᱡ ᱡᱩᱫᱤ ᱱᱩᱠᱩ ᱠᱚᱲᱟ ᱠᱚ ᱡᱩᱫᱤ ᱠᱚ ᱱᱟᱦᱟᱜ ᱠᱚ ᱯᱨᱮᱠᱴᱤᱥ ᱧᱚᱜᱟ, ᱮᱱᱠᱷᱟᱱ ᱫᱚ ᱦᱳᱭᱛᱳ ᱱᱚᱣᱟ ᱠᱷᱚᱱᱟᱜ ᱜᱮ ᱪᱮᱛᱟᱱ ᱢᱮᱪ, ᱢᱟᱱᱮ 1.5 ᱞᱚᱠᱷᱚ ᱢᱮᱪ ᱠᱤ ᱞᱚᱠᱷᱚ ᱴᱟᱠᱟ ᱢᱮᱪ ᱦᱚᱸ, ᱠᱤᱱᱛᱩ 80,000 ᱢᱮᱪ ᱠᱚᱫᱚ ᱵᱚ ᱟᱹᱜᱩ ᱵᱟᱲᱟ ᱟᱠᱟᱫ ᱜᱮᱭᱟ᱾ ᱟᱨ ᱜᱮ ᱡᱩᱫᱤ ᱵᱮᱥ ᱪᱮᱦᱨᱟ ᱠᱚ ᱯᱨᱮᱠᱴᱤᱥ ᱢᱮᱪ ᱡᱩᱫᱤ ᱦᱩᱭᱩᱜᱼᱟ, ᱮᱱᱠᱷᱟᱱ ᱟᱨ ᱜᱮ ᱱᱚᱣᱟ ᱠᱷᱚᱱᱟᱜ ᱟᱨ ᱜᱮ ᱟᱹᱰᱤ ᱪᱮᱛᱟᱱ ᱞᱤᱧ ᱤᱫᱤ ᱫᱟᱲᱮᱭᱟᱠᱚᱣᱟ᱾ ᱟᱪᱪᱷᱟ, ᱢᱟᱱᱮ ᱛᱮᱦᱮᱧ ᱱᱩᱠᱤᱱᱟᱜ ᱴᱤᱢ ᱨᱮ ᱢᱟᱱᱮ ᱚᱰᱤᱭᱮᱱᱥ ᱠᱚᱣᱟᱜ ᱩᱱᱟᱹᱜ ᱥᱟᱯᱳᱨᱴ ᱛᱟᱦᱮᱸ ᱠᱟᱱᱟ, ᱢᱟᱱᱮ ᱩᱱᱟᱹᱜ ᱠᱚ ᱨᱟᱹᱥᱠᱟᱹ ᱠᱚ ᱵᱩᱡᱷᱟᱹᱣᱮᱫ ᱛᱟᱦᱮᱸᱫ ᱴᱤᱢ ᱨᱮ ᱚᱰᱤᱭᱮᱱᱥ ᱠᱚ ᱛᱟᱵᱚᱱ, ᱡᱟ ᱟᱹᱰᱤ ᱥᱟᱯᱳᱨᱴ ᱛᱟᱦᱮᱸ ᱠᱟᱱᱟ ᱟᱹᱵᱤᱱ ᱪᱚᱴ ᱨᱮ᱾ ᱟᱨ ᱟᱞᱮ ᱟᱹᱵᱤᱱᱟᱜ ᱢᱮᱪ ᱢᱟᱱᱮ ᱯᱷᱟᱥᱴ ᱨᱮᱞᱮ ᱧᱮᱞᱮᱫ ᱛᱟᱦᱮᱱ ᱜᱮ᱾ ᱟᱨ ᱡᱟ ᱟᱹᱰᱤ ᱨᱟᱹᱥᱠᱟᱹ ᱞᱤᱧ ᱵᱩᱡᱷᱟᱹᱣᱟ, ᱟᱹᱵᱤᱱ ᱟᱹᱞᱤᱧᱟᱜ ᱪᱮᱱᱮᱞ ᱨᱮ ᱦᱮᱡ ᱠᱟᱛᱮ ᱟᱹᱵᱤᱱ ᱥᱟᱯᱳᱨᱴ ᱵᱤᱱ ᱮᱢ ᱟᱠᱟᱫ ᱞᱤᱧᱟ᱾ ᱛᱚ ᱟᱹᱰᱤ ᱥᱟᱨᱦᱟᱣ ᱪᱟᱞ ᱟᱵᱤᱱᱟ, ᱟᱹᱵᱤᱱᱟᱜ ᱱᱚᱣᱟ ᱴᱤᱢ ᱛᱮᱦᱮᱧ ᱡᱟᱦᱟᱸ ᱵᱤᱱ ᱫᱟᱲᱮ ᱠᱟᱱᱟ, ᱟᱞᱮ ᱞᱮ ᱟᱥᱟᱜ ᱠᱟᱱᱟ ᱡᱮ ᱟᱹᱵᱤᱱ ᱡᱚᱱᱚᱢ ᱡᱚᱱᱚᱢ ᱡᱟ ᱡᱩᱜᱽ ᱫᱷᱟᱹᱵᱤᱡ ᱜᱮ ᱱᱚᱝᱠᱟ ᱡᱤᱛᱠᱟᱹᱨ ᱜᱮ ᱛᱟᱦᱮᱱ ᱵᱤᱱ᱾ ᱟᱫᱚ ᱟᱞᱮ ᱫᱚ ᱢᱮᱱᱟᱜ ᱠᱞᱟᱵᱽ ᱢᱮᱱᱟᱜ ᱜᱮᱭᱟ, ᱪᱮᱫ ᱦᱚᱸ ᱵᱟᱝ ᱠᱟᱱᱟ᱾ ᱟᱹᱞᱤᱧ ᱡᱟᱦᱟᱸ ᱛᱤᱱ ᱞᱤᱧ ᱢᱮᱱᱟ, ᱩᱱ ᱡᱚᱠᱷᱟᱡ ᱫᱚ ᱠᱚᱲᱟ ᱠᱚ ᱛᱟᱞᱮ ᱡᱚᱛᱚ ᱫᱟᱲᱮ ᱨᱮᱰᱤ ᱜᱮ, ᱟᱨ ᱟᱹᱞᱤᱧᱟᱜ ᱯᱟᱨᱢᱤᱥᱚᱱ ᱵᱟᱝᱠᱷᱟᱱ ᱫᱚ ᱦᱟᱸᱰᱮ ᱱᱟᱰᱮ ᱚᱱᱠᱟ ᱵᱟᱹᱞᱤᱧ ᱵᱟᱲᱟᱭᱟ᱾ ᱦᱳᱭ᱾ ᱛᱚ ᱱᱤᱱᱟᱹᱜ ᱫᱟᱫᱟ ᱠᱤᱱ ᱦᱮᱡ ᱠᱟᱱᱟ ᱦᱟᱸᱜ, ᱱᱩᱠᱤᱱ ᱫᱚᱠᱤᱱ ᱠᱮᱯᱴᱮᱱ ᱠᱟᱱᱟ ᱦᱟᱸᱜ, ᱢᱟᱱᱮ ᱱᱚᱣᱟ ᱴᱤᱢ ᱢᱮᱱᱮᱡᱟᱨ ᱠᱟᱱᱟ ᱠᱤᱱ ᱦᱟᱸᱜ᱾ ᱟᱨ ᱱᱩᱠᱩᱣᱟᱜ ᱴᱤᱢ ᱫᱚ ᱠᱟᱱᱟ ᱡᱷᱟᱲᱠᱷᱚᱸᱰ ᱠᱷᱚᱱᱟᱜ ᱠᱤᱱ ᱦᱮᱡ ᱠᱟᱱᱟ ᱦᱟᱸᱜ᱾ ᱡᱟ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ ᱡᱮ ᱵᱟᱝ ᱱᱩᱠᱤᱱ ᱫᱟᱫᱟ ᱛᱟᱹᱠᱤᱱ ᱟᱹᱞᱤᱧᱟᱜ ᱴᱤᱢ ᱨᱮ ᱦᱮᱡ ᱠᱟᱛᱮ ᱟᱹᱞᱤᱧ ᱥᱟᱞᱟᱜ ᱠᱤᱱ ᱡᱳᱜᱟᱡᱳᱜᱽ ᱠᱮᱜᱼᱟ᱾ ᱟᱨ ᱡᱟ ᱟᱹᱰᱤ ᱠᱩᱥᱤ ᱞᱤᱧ ᱵᱩᱡᱷᱟᱹᱣᱟ ᱡᱮ ᱱᱩᱠᱩ ᱟᱹᱞᱤᱧ ᱟᱥᱤᱨᱵᱟᱫᱽ ᱞᱤᱧ ᱮᱢᱟ ᱠᱚ ᱠᱟᱱᱟ ᱡᱮ ᱵᱟᱝ ᱢᱟᱱᱮ ᱟᱜᱚ ᱠᱟ ᱫᱤᱱ ᱦᱚᱸ ᱱᱚᱝᱠᱟ ᱜᱮ ᱡᱟᱦᱟᱸ ᱨᱮᱠᱚ ᱪᱟᱞᱟᱜ ᱢᱟ ᱡᱤᱛᱠᱟᱹᱨ ᱠᱟᱛᱮ ᱠᱚ ᱦᱤᱡᱩᱜ ᱢᱟ᱾ ᱟᱨ ᱢᱟ ᱛᱚᱵᱮ ᱱᱤᱭᱟᱹ ᱱᱚᱰᱮ ᱞᱤᱧ ᱢᱩᱪᱟᱹᱫᱮᱜᱼᱟ᱾ ᱢᱟ ᱛᱚᱵᱮ ᱫᱟᱫᱟ ᱡᱚᱦᱟᱨ᱾ ᱡᱚᱦᱟᱨ᱾ ᱴᱷᱤᱠ ᱟᱪᱷᱮ᱾ ᱯᱩᱭᱞᱩ ᱛᱮᱞᱤᱧ ᱱᱮᱦᱚᱨ ᱠᱮᱫᱟ, ᱜᱟᱞᱚᱪ ᱟᱠᱷᱲᱟ ᱨᱮ ᱜᱟᱞᱚᱪ ᱠᱚ ᱫᱚᱦᱚᱭᱟ ᱢᱟᱱᱚᱛᱟᱱ ᱯᱩᱨᱱᱚ ᱪᱚᱱᱫᱨᱚ ᱦᱮᱢᱵᱨᱚᱢ, ᱥᱩᱠ ᱵᱮᱴᱮ᱾